ᱱᱚᱣᱟ ᱪᱤᱛᱟᱹᱨ ᱫᱚ ᱠᱚᱢ ᱵᱮᱥᱤ ᱦᱚᱲ ᱴᱷᱮᱱ ᱥᱮᱴᱮᱨ ᱟᱠᱟᱱ ᱜᱮᱭᱟ ᱯᱟᱞᱮᱱ᱾ ᱱᱚᱣᱟ ᱫᱚ ᱱᱤᱭᱟᱹ ᱫᱷᱟᱣ ᱢᱮᱱᱫᱚ 148 ᱟᱱᱟᱜ ᱦᱩᱞ ᱢᱟᱦᱟ ᱢᱟᱱᱟᱣ ᱯᱟᱞᱟᱣ ᱟᱠᱷᱲᱟ ᱨᱮᱭᱟᱜ ᱪᱤᱛᱟᱹᱨ᱾ ᱯᱚᱪᱷᱤᱢ ᱵᱟᱝᱞᱟ ᱯᱚᱱᱚᱛ ᱵᱟᱸᱠᱩᱲᱟ ᱡᱮᱞᱟ ᱥᱟᱞᱛᱳᱲᱟ ᱢᱩᱞᱩᱠ ᱟᱣᱛᱟ ᱨᱮ ᱢᱮᱱᱟᱜ ᱠᱟᱱᱩᱰᱤ ᱟᱧᱪᱚᱞᱤᱠ ᱥᱤᱫᱩ ᱠᱟᱹᱱᱩ ᱵᱟᱭᱥᱤ ᱧᱩᱛᱩᱢᱟᱱ ᱜᱟᱶᱛᱟᱣᱟᱜ ᱥᱟᱹᱦᱤ ᱡᱩᱦᱤᱛᱮ ᱜᱟᱲᱩᱨ ᱵᱟᱥᱟ ᱟᱛᱳ ᱨᱮ ᱦᱩᱭ ᱯᱟᱨᱚᱢᱮᱱ ᱢᱤᱫ ᱧᱤᱫᱟᱹ ᱴᱷᱟᱢᱯᱟ ᱴᱷᱟᱲᱟᱝ ᱚᱨᱠᱮᱥᱴᱨᱟ ᱟᱠᱷᱲᱟ ᱨᱮ ᱱᱚᱝᱠᱟᱱᱟᱜ ᱮᱱᱮᱡ ᱥᱮᱨᱮᱧ ᱥᱟᱯᱲᱟᱣ ᱞᱮᱱ ᱛᱟᱦᱮᱸ ᱠᱟᱱᱟ᱾ ᱧᱮᱧᱮᱞᱤᱭᱟᱹ ᱠᱚ, ᱟᱸᱡᱚᱢᱤᱭᱟᱹ ᱠᱚ ᱥᱟᱱᱟᱢ ᱠᱚ ᱛᱷᱤᱨᱛᱷᱟᱨ᱾ ᱵᱤᱨ ᱵᱟᱱᱴᱟ ᱦᱩᱞᱜᱟᱹᱨᱤᱭᱟᱹ ᱧᱩᱛᱩᱢ ᱛᱮ ᱱᱚᱝᱠᱟᱱᱟᱜ ᱠᱟᱹᱢᱤ ᱦᱚᱨᱟ ᱫᱤᱥᱚᱢ ᱦᱚᱲ ᱠᱚ ᱥᱚᱜ ᱥᱮᱴᱮᱡ ᱟᱠᱟᱫᱟ᱾ ᱫᱟᱨᱟᱭ ᱠᱟᱱᱟ ᱨᱟᱥᱴᱨᱚᱯᱚᱛᱤ ᱵᱟᱪᱷᱱᱟᱣ, ᱚᱱᱟᱛᱮ ᱵᱟᱪᱷᱱᱟᱣ ᱯᱨᱚᱪᱟᱨ ᱨᱮ ᱢᱮᱱᱟᱜ ᱟᱠᱟᱫᱮᱭᱟ ᱢᱟᱱᱚᱛᱤᱭᱟᱹ ᱫᱨᱚᱣᱯᱚᱫᱤ ᱢᱩᱨᱢᱩ᱾ ᱩᱱᱤ ᱫᱚ ᱡᱷᱟᱲᱠᱷᱚᱸᱰ ᱯᱚᱱᱚᱛ ᱛᱟᱭᱚᱢ ᱛᱨᱤᱯᱩᱨᱟᱭ ᱥᱟᱸᱜᱷᱟᱨ ᱟᱠᱟᱫᱟ᱾ ᱯᱟᱨᱚᱢᱮᱱ 4 ᱢᱟᱹᱦᱤᱛ ᱦᱤᱞᱳᱜ ᱩᱱᱤ ᱫᱚ ᱡᱷᱟᱲᱠᱷᱚᱸᱰ ᱢᱩᱠᱛᱤ ᱢᱳᱨᱪᱟ ᱨᱮᱱ ᱟᱹᱭᱩᱨᱤᱡ ᱟᱨ ᱡᱷᱟᱲᱠᱷᱚᱸᱰ ᱢᱩᱠᱷᱭᱚᱢᱚᱱᱛᱨᱤ ᱦᱮᱢᱚᱱᱛᱚ ᱥᱚᱨᱮᱱ ᱥᱟᱶ ᱟᱭᱟᱜ ᱵᱟᱥᱟ ᱚᱲᱟᱜ ᱨᱮᱭ ᱧᱟᱯᱟᱢ ᱟᱠᱟᱱᱟ᱾ ᱦᱚᱞᱟ ᱫᱚ ᱛᱨᱤᱯᱩᱨᱟ ᱨᱮᱭᱟᱜ ᱨᱟᱡᱽᱫᱷᱟᱱᱤ ᱟᱜᱚᱨᱛᱚᱞᱟ ᱨᱮᱭᱟᱜ ᱢᱤᱫᱴᱟᱝ ᱵᱮᱥᱚᱨᱠᱟᱨᱤ ᱦᱳᱴᱮᱞ ᱨᱮ ᱚᱸᱰᱮᱱ ᱢᱩᱠᱷᱭᱚᱢᱚᱱᱛᱨᱤ, ᱥᱚᱦᱚᱫ ᱢᱩᱠᱷᱭᱚᱢᱚᱱᱛᱨᱤ ᱟᱨ ᱢᱚᱱᱛᱨᱤ ᱢᱟᱰᱮᱨ ᱨᱮᱱ ᱥᱚᱦᱮᱫ ᱠᱚ, ᱮᱢᱮᱞᱮ ᱠᱚ ᱥᱟᱶᱛᱮ ᱧᱟᱯᱟᱢ ᱟᱠᱟᱱᱟ᱾ ᱚᱱᱟ ᱢᱟᱲᱟᱝ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱢᱚᱱᱤᱯᱩᱨ ᱨᱮᱭᱟᱜ ᱤᱢᱯᱷᱚᱞ ᱨᱮ ᱚᱸᱰᱮᱱ ᱢᱩᱠᱷᱭᱚᱢᱚᱱᱛᱨᱤ ᱥᱟᱶᱛᱮ ᱢᱚᱱᱛᱨᱤ ᱢᱟᱰᱮᱨ ᱨᱮᱱ ᱥᱚᱦᱮᱫ ᱠᱚ ᱟᱹᱰᱤ ᱵᱷᱟᱹᱨᱤ ᱵᱷᱚᱨᱚᱢ ᱥᱟᱞᱟᱜ ᱠᱚ ᱟᱛᱟᱝ ᱫᱟᱨᱟᱢ ᱟᱠᱟᱫᱮᱭᱟ᱾ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱫᱟᱨᱟᱭ ᱠᱟᱱ 9 ᱡᱩᱞᱟᱭ ᱦᱤᱞᱳᱜ ᱠᱳᱞᱠᱟᱛᱟ ᱥᱮᱴᱮᱨᱚᱜ ᱨᱮᱭᱟᱜ ᱠᱟᱛᱷᱟ᱾ ᱯᱚᱪᱷᱤᱢ ᱵᱟᱝᱞᱟ ᱨᱮᱱ ᱢᱩᱠᱷᱭᱚᱢᱚᱱᱛᱨᱤ ᱦᱤᱞᱳᱜ ᱮᱢᱮᱞᱮ, ᱮᱢᱯᱤ ᱠᱚ ᱥᱟᱶ ᱦᱚᱸ ᱧᱟᱯᱟᱢ ᱨᱚᱯᱚᱲ ᱨᱮᱭᱟᱜ ᱠᱟᱛᱷᱟ ᱢᱮᱱᱟᱜ ᱟᱠᱟᱫᱟ᱾ ᱪᱷᱟᱛᱤᱠ ᱦᱚᱛᱮᱛᱮ ᱫᱟᱞ ᱡᱚᱠᱷᱚᱢ ᱦᱚᱪᱚ ᱟᱠᱟᱱᱟ ᱢᱤᱫ ᱥᱟᱱᱛᱟᱲ ᱜᱤᱫᱟᱹᱨ᱾ ᱩᱲᱤᱥᱥᱟ ᱯᱚᱱᱚᱛ ᱵᱟᱞᱮᱥᱚᱨ ᱡᱮᱞᱟ ᱡᱚᱞᱮᱥᱚᱨ ᱵᱞᱚᱠ ᱮᱞᱟᱠᱟ ᱨᱮᱭᱟᱜ ᱜᱷᱚᱴᱚᱱᱟ ᱠᱟᱱᱟ᱾ ᱚᱢᱤ ᱟᱛᱩ ᱨᱮ ᱫᱤᱠᱩ ᱟᱨ ᱥᱟᱱᱛᱟᱲ ᱢᱤᱫ ᱛᱮᱠᱚ ᱛᱟᱦᱮᱱᱟ᱾ ᱠᱷᱚᱵᱚᱨ ᱨᱮ ᱵᱟᱲᱟᱭ ᱠᱟᱱᱟ, ᱫᱤᱠᱩ ᱚᱲᱟᱜ ᱨᱮ ᱵᱟᱯᱞᱟ ᱦᱩᱭᱩᱜ ᱚᱠᱛᱮ ᱪᱮᱠᱟ ᱪᱚᱝ ᱩᱱᱤ ᱵᱟᱹᱵᱩ ᱜᱤᱫᱟᱹᱨ ᱫᱚ ᱚᱱᱛᱮ ᱫᱟᱬᱟᱱᱮ ᱥᱮᱱ ᱞᱮᱱᱟ᱾ ᱩᱱ ᱚᱠᱛᱮ ᱵᱟᱯᱞᱟᱜ ᱠᱟᱱ ᱫᱤᱠᱩ ᱚᱲᱟᱜ ᱠᱷᱚᱱ ᱢᱳᱵᱟᱭᱤᱞ ᱟᱹᱛᱠᱤᱨ ᱨᱮᱭᱟᱜ ᱵᱟᱵ ᱠᱟᱛᱮ ᱩᱱᱤ ᱜᱤᱫᱟᱹᱨ ᱫᱚᱢᱮ ᱠᱚ ᱫᱟᱞ ᱟᱠᱟᱫᱮᱭᱟ, ᱫᱟᱞ ᱞᱚᱦᱚᱡᱩᱨᱤ᱾ ᱥᱚᱸᱜᱮ ᱥᱚᱸᱜᱮ ᱛᱮ ᱥᱟᱱᱛᱟᱲ ᱥᱟᱢᱟᱡᱤᱠ ᱥᱚᱝᱜᱚᱴᱷᱚᱱ ᱠᱚ ᱫᱳᱥᱤ ᱦᱚᱲ ᱥᱟᱵ ᱠᱟᱛᱮ ᱥᱟᱥᱮᱛ ᱮᱢᱟ ᱠᱚ ᱨᱮᱭᱟᱜ ᱫᱟᱹᱵᱤ ᱠᱚ ᱫᱚᱦᱚ ᱞᱮᱫᱟ ᱵᱷᱩᱜᱽᱨᱟᱹᱭ ᱯᱩᱞᱤᱥ ᱯᱷᱟᱸᱲᱤ ᱨᱮ᱾ ᱢᱮᱱᱠᱷᱟᱱ ᱢᱤᱫ ᱪᱟᱸᱫᱚ ᱦᱩᱭ ᱯᱟᱨᱚᱢᱮᱱ ᱨᱮᱦᱚᱸ ᱫᱳᱥᱤ ᱦᱚᱲ ᱵᱟᱝ ᱠᱚ ᱥᱟᱵ ᱟᱠᱟᱫ ᱠᱚᱣᱟ᱾ ᱚᱱᱟᱛᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱡᱚᱞᱮᱥᱥᱚᱨ ᱛᱷᱟᱱᱟ ᱨᱮ ᱵᱤᱪᱟᱹᱨ ᱧᱟᱢ ᱟᱸᱥ ᱛᱮᱠᱚ ᱟᱨᱚᱡ ᱟᱠᱟᱱᱟ᱾ ᱡᱚᱞᱮᱥᱥᱚᱨ ᱠᱷᱚᱱ ᱥᱩᱵᱨᱚᱛ ᱢᱩᱨᱢᱩᱣᱟᱜ ᱨᱤᱯᱳᱨᱴ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱧᱩᱛᱩᱢ ᱛᱤᱧ ᱠᱚᱵᱤᱛᱟ ᱦᱟᱸᱥᱫᱟ᱾ ᱟᱹᱛᱩ? ᱟᱹᱛᱩ ᱦᱩᱭᱩᱜ ᱠᱟᱱᱟ ᱟᱢᱤᱫᱷᱟᱱᱚᱜᱚᱰᱤᱭᱟ, ᱠᱚᱢᱚᱨᱫᱟ ᱦᱩᱭᱩᱜ ᱠᱟᱱᱟ ᱛᱷᱟᱱᱟ᱾ ᱛᱮᱦᱮᱧ ᱪᱮᱫ ᱪᱤᱠᱟᱹ ᱱᱚᱰᱮ ᱯᱮ ᱦᱮᱡ ᱟᱠᱟᱱᱟ? ᱱᱚᱰᱮ ᱞᱮ ᱦᱮᱡ ᱟᱠᱟᱱᱟ, ᱩᱱᱤ ᱜᱤᱫᱽᱨᱟᱹ ᱠᱚ ᱫᱟᱞ ᱟᱠᱟᱫᱮ ᱛᱮ ᱚᱱᱟ ᱵᱤᱥᱚᱭ ᱞᱮ ᱦᱮᱡ ᱟᱠᱟᱱᱟᱞᱮ᱾ ᱛᱤᱥ ᱠᱚ ᱫᱟᱞ ᱠᱮᱫᱮᱭᱟ ᱜᱤᱫᱽᱨᱟᱹ? ᱢᱤᱫ ᱪᱟᱸᱫᱚ ᱛᱟᱨᱟ ᱦᱩᱭᱩᱜ ᱠᱟᱱᱟ ᱠᱚ ᱫᱟᱞ ᱟᱠᱟᱫᱮᱭᱟ ᱠᱟᱛᱷᱟ᱾ ᱪᱮᱫ ᱞᱮᱠᱟ ᱩᱱᱤ ᱜᱤᱫᱽᱨᱟᱹ ᱚᱵᱚᱥᱛᱷᱟ ᱪᱮᱫ ᱞᱮᱠᱟ ᱩᱱᱤ ᱢᱮᱱᱟᱭᱟ? ᱚᱵᱚᱥᱛᱷᱟ ᱦᱩᱭᱩᱜ ᱠᱟᱱᱟ ᱥᱤᱨᱤᱭᱟᱥ ᱦᱩᱭᱩᱜ ᱠᱟᱱᱟ, ᱟᱨ ᱩᱱᱤ ᱢᱮᱱᱟᱭᱟ ᱠᱟᱛᱷᱟ ᱦᱚᱥᱯᱤᱴᱟᱞ ᱨᱮ ᱢᱮᱱᱟᱭᱟ, ᱟᱨ ᱨᱟᱱ ᱠᱚᱞᱮ ᱟᱹᱜᱩ ᱠᱟᱫᱟ, ᱡᱚᱢᱮᱜᱼᱟ᱾ ᱛᱤᱱᱟᱹᱜ ᱜᱟᱱ ᱴᱟᱠᱟ ᱠᱷᱚᱨᱪᱟ ᱯᱮ? 1 ᱞᱚᱠᱠᱷᱚ ᱴᱟᱠᱟ ᱞᱮ ᱠᱷᱚᱨᱪᱚ ᱟᱠᱟᱫ ᱠᱟᱛᱷᱟ ᱱᱟ᱾ ᱚᱠᱟ ᱠᱚᱨᱮ ᱯᱮ ᱧᱟᱢ ᱠᱮᱜᱼᱟ? ᱩᱱᱠᱩ ᱦᱚᱲ ᱠᱚ ᱞᱮ ᱫᱷᱟᱨ ᱠᱟᱞᱮ ᱠᱚᱭ ᱟᱠᱟᱫ ᱠᱚᱣᱟ, ᱩᱫᱷᱟᱹᱨ ᱞᱮ ᱠᱚᱭ ᱟᱠᱟᱫ ᱠᱚᱣᱟ᱾ ᱩᱫᱷᱟᱹᱨ ᱠᱚᱯᱮ ᱠᱚᱭ ᱟᱠᱟᱫ ᱠᱚᱣᱟ? ᱦᱮᱸ᱾ ᱛᱚ ᱱᱤᱛᱚᱜ ᱜᱤᱫᱽᱨᱟᱹ ᱪᱮᱫ ᱪᱮᱫ ᱠᱚ ᱠᱷᱤᱛᱤ ᱠᱟᱱ ᱛᱟᱭᱟ? ᱚᱱᱟ ᱦᱚᱴᱚᱜ ᱦᱟᱹᱥᱩᱭᱮ ᱠᱟᱱᱟ᱾ ᱟᱨ? ᱟᱨ ᱡᱟᱸᱜᱟ ᱦᱟᱹᱥᱩᱭᱮ ᱠᱟᱱᱟ᱾ ᱯᱟᱸᱡᱟᱨ ᱠᱚ ᱦᱟᱹᱥᱩᱭᱮ ᱠᱟᱱᱟ? ᱦᱳᱭ᱾ ᱟᱯᱮ ᱪᱮᱫ ᱯᱮ ᱠᱷᱚᱡᱚᱜ ᱠᱟᱱᱟ? ᱚᱱᱟ ᱨᱮᱱᱟᱜ ᱱᱤᱭᱟᱹ ᱞᱮ ᱠᱷᱚᱡᱽ ᱠᱟᱱᱟᱞᱮ᱾ ᱪᱮᱫ ᱱᱮᱭᱟᱭ ᱯᱮ ᱠᱷᱚᱡᱚᱜ ᱠᱟᱱᱟ? ᱡᱮ ᱩᱱᱠᱩ ᱟᱥᱟᱢᱤ ᱚᱠᱚᱭ ᱠᱚ ᱫᱟᱞ ᱟᱠᱟᱫᱟ, ᱩᱱᱠᱩ ᱟᱥᱟᱢᱤ ᱞᱮ ᱥᱟᱵ ᱠᱚᱢᱟ ᱠᱚ ᱠᱟᱛᱷᱟ ᱱᱟ, ᱚᱱᱟ ᱞᱮ ᱧᱮᱞ ᱠᱚᱣᱟᱞᱮ ᱩᱱᱠᱩ᱾ ᱛᱷᱟᱱᱟ ᱨᱮ FIR ᱯᱮ ᱮᱢ ᱞᱮᱫᱟ ᱥᱮ ᱱᱚᱣᱟ ᱢᱟᱲᱟᱝ ᱨᱮ? ᱦᱚᱸ, ᱚᱱᱟ ᱢᱟᱲᱟᱝ ᱞᱮ ᱮᱢ ᱞᱮᱫ ᱛᱟᱦᱮᱱᱟ FIR᱾ ᱢᱮᱱᱠᱷᱟᱱ ᱛᱷᱟᱱᱟ ᱵᱟᱞᱟ ᱪᱮᱫ ᱦᱚᱸ ᱵᱟᱠᱚ ᱢᱮᱱ ᱵᱟᱝᱟ, ᱵᱟᱝᱟ, ᱪᱮᱫ ᱦᱚᱸ ᱵᱟᱠᱚ ᱞᱟᱹᱭ ᱞᱮᱫᱼᱟ ᱠᱚ᱾ ᱛᱷᱟᱱᱟ ᱵᱟᱞᱟ ᱪᱮᱫ ᱠᱚ ᱢᱮᱱ ᱞᱩᱛᱩᱨ ᱠᱟᱜᱼᱟ ᱥᱮ ᱵᱟᱝ? ᱵᱟᱝᱟ᱾ ᱵᱟᱠᱚ ᱢᱮᱱ ᱞᱩᱛᱩᱨ ᱠᱟᱜᱼᱟ? ᱩᱦᱩᱸ᱾ ᱩᱱᱤ ᱠᱚᱲᱟ ᱜᱤᱫᱽᱨᱟᱹ ᱟᱹᱵᱤᱱ ᱪᱤᱞᱤ ᱵᱤᱱ ᱦᱩᱭᱩᱜᱼᱟ? ᱩᱱᱤ ᱟᱡ ᱟᱭᱳ ᱠᱟᱱᱟᱞᱤᱧ ᱟᱹᱞᱤᱧ ᱫᱚ᱾ ᱟᱡ ᱟᱭᱳ ᱠᱟᱱᱟ ᱵᱤᱱ᱾ ᱦᱮᱸ᱾ ᱛᱤᱱᱟᱹᱜ ᱵᱚᱭᱮᱥ ᱦᱩᱭᱩᱜ ᱛᱟᱭᱟ ᱠᱚᱲᱟ ᱜᱤᱫᱽᱨᱟᱹ? 16 ᱵᱚᱨᱥᱚ᱾ 16 ᱵᱚᱨᱥᱚ ᱦᱩᱭᱩᱜ ᱛᱟᱭᱟ᱾ ᱦᱳᱭ᱾ ᱚᱠᱟ ᱨᱮᱠᱚ ᱫᱟᱞ ᱠᱮᱫᱮᱭᱟ? ᱚᱸᱰᱮ ᱟᱞᱮ ᱟᱹᱛᱩ ᱨᱮᱜᱮ, ᱚᱸᱰᱮ ᱚᱱᱟ ᱵᱟᱯᱞᱟ ᱦᱩᱭᱩᱜ ᱠᱟᱱ ᱛᱟᱦᱮᱱᱟ᱾ ᱚᱸᱰᱮ ᱵᱟᱯᱞᱟ ᱧᱮᱧᱮᱞ ᱞᱮ ᱪᱟᱞᱟᱣ ᱞᱮᱱ ᱛᱟᱦᱮᱱᱟ᱾ ᱫᱮᱠᱷᱤ ᱚᱸᱰᱮ ᱫᱤᱱ ᱦᱤᱞᱳᱜ ᱫᱚ ᱯᱨᱚᱥᱮᱥᱚᱱ ᱦᱩᱭᱩᱜ ᱠᱟᱱ ᱛᱟᱠᱚᱣᱟ᱾ ᱟᱨ ᱦᱚᱲ ᱠᱚ ᱦᱤᱡᱩᱜᱼᱟ ᱡᱚᱢ, ᱚᱸᱰᱮ ᱢᱳᱵᱟᱭᱤᱞ ᱠᱚ ᱵᱟᱹᱭᱥᱟᱹᱣ ᱞᱮᱫ ᱛᱟᱦᱮᱸᱫ ᱠᱚ᱾ ᱩᱱᱤ ᱜᱤᱫᱽᱨᱟᱹ ᱠᱚ ᱫᱚᱥᱮ ᱠᱟᱱᱟ ᱡᱮ ᱞᱟᱹᱭᱮᱫᱼᱟ ᱠᱚ ᱩᱱᱤ ᱜᱤᱫᱽᱨᱟᱹ ᱡᱮ ᱱᱩᱭ ᱜᱤᱫᱽᱨᱟᱹ ᱜᱮ ᱢᱳᱵᱟᱭᱤᱞ ᱤᱫᱤ ᱠᱟᱜᱼᱟᱭ᱾ ᱩᱱᱤ ᱜᱤᱫᱽᱨᱟᱹ ᱞᱟᱹᱭᱮᱫᱼᱟᱭ, "ᱤᱧ ᱫᱚ ᱵᱟᱹᱧ ᱤᱫᱤ ᱠᱟᱜᱼᱟ ᱜᱤᱫᱽᱨᱟᱹ᱾" ᱫᱮᱠᱷᱤ ᱟᱫᱚ ᱞᱟᱹᱭᱮᱫᱼᱟ, ᱩᱱᱠᱩ ᱥᱮᱬᱟ ᱦᱚᱲ ᱠᱚ ᱞᱟᱹᱭᱮᱫᱼᱟ ᱠᱚ, "ᱱᱩᱭ ᱜᱮ ᱤᱫᱤ ᱠᱟᱜᱼᱟ ᱠᱟᱛᱷᱟ, ᱱᱚᱰᱮ ᱜᱮ ᱛᱟᱦᱮᱸ ᱠᱟᱱᱟ, ᱟᱹᱪᱩᱨ ᱵᱟᱲᱟ ᱠᱟᱱᱟ, ᱱᱩᱭ ᱜᱮ ᱤᱫᱤ ᱠᱟᱜᱼᱟ᱾" ᱩᱱᱠᱩ ᱠᱩᱞᱤ ᱠᱮᱫᱮᱭᱟ ᱠᱚ, ᱵᱟᱨ ᱡᱮᱠᱷᱟ ᱠᱚ ᱫᱟᱞ ᱠᱮᱫᱮᱭᱟ ᱠᱚ᱾ ᱫᱤᱭᱮ ᱞᱟᱹᱭᱮᱫᱼᱟ, "ᱵᱟᱹᱧ ᱤᱫᱤ ᱠᱟᱜᱼᱟ ᱠᱟᱛᱷᱟ ᱱᱚᱜ, ᱤᱧ ᱫᱚ ᱟᱞᱚᱯᱮ ᱫᱟᱞᱤᱧᱟ ᱠᱟᱛᱷᱟ ᱱᱚᱜ᱾" ᱫᱤᱭᱮ ᱩᱱᱤ ᱵᱟᱝ ᱟᱸᱡᱚᱢ ᱠᱟᱛᱮ ᱠᱚ ᱥᱟᱦᱟᱱ ᱯᱷᱟᱹᱲᱤ ᱛᱮᱠᱚ ᱫᱟᱞ ᱠᱟᱫᱮᱭᱟ ᱠᱚ ᱯᱨᱚᱛᱷᱚᱢ᱾ ᱛᱟᱨᱯᱚᱨᱮ ᱥᱟᱦᱟᱱ ᱯᱷᱟᱹᱲᱤ ᱛᱮᱠᱚ ᱫᱟᱞ ᱠᱮᱫᱮ ᱛᱮ ᱫᱤᱭᱮ ᱩᱱᱤ ᱜᱤᱫᱽᱨᱟᱹ ᱫᱚ ᱫᱟᱹᱲ ᱠᱮᱜᱼᱟ, ᱦᱟᱱᱛᱮ ᱜᱟᱰᱟ ᱥᱮᱱ ᱫᱟᱹᱲ ᱠᱮᱜᱼᱟ᱾ ᱫᱤᱭᱮ ᱚᱱᱛᱮ ᱨᱮ ᱞᱟᱜᱟ ᱥᱟᱵ ᱠᱟᱛᱮ ᱠᱚ ᱫᱟᱞ ᱠᱟᱫᱮᱭᱟ ᱠᱟᱛᱷᱟ ᱫᱟᱜ ᱨᱮᱠᱚ᱾ ᱛᱤᱱᱟᱹᱜ ᱦᱚᱲ ᱛᱮᱠᱚ ᱫᱟᱞ ᱠᱮᱫᱮᱭᱟ? 10-20 ᱡᱚᱱ ᱛᱮᱠᱚ ᱫᱟᱞ ᱠᱟᱫᱮᱭᱟ ᱠᱚ᱾ ᱩᱱᱤ ᱜᱤᱫᱽᱨᱟᱹ ᱫᱟᱞ ᱠᱟᱛᱮ ᱚᱸᱰᱮ ᱯᱩᱨᱟᱹ ᱠᱚ ᱚᱠᱟᱢᱤ ᱩᱛᱟᱹᱨ ᱞᱮᱫᱮᱭᱟ? ᱚᱛᱟ ᱩᱱᱩᱢ ᱟᱠᱟᱫᱮᱭᱟ ᱠᱚ ᱫᱟᱜ ᱨᱮ, ᱫᱤᱭᱮ ᱠᱚ ᱤᱭᱟᱹ ᱠᱟᱛᱮ ᱚᱪᱚ ᱞᱮᱱᱟ, ᱩᱞᱟᱹ ᱟᱠᱟᱫ ᱵᱟᱨ ᱡᱮᱠᱷᱟ ᱢᱟᱭᱟᱢ ᱜᱮ᱾ ᱡᱟᱦᱟᱱᱟᱜ ᱞᱟᱡ ᱱᱚᱰᱮ ᱠᱚ ᱪᱚᱯᱴᱟ ᱟᱠᱟᱫ ᱛᱟᱭᱟ ᱠᱚ, ᱚᱱᱟ ᱞᱟᱡ ᱠᱚ᱾ ᱠᱷᱩᱵ ᱡᱳᱨ ᱠᱚ ᱫᱟᱞ ᱟᱠᱟᱫᱮᱭᱟ? ᱦᱚᱸ, ᱠᱷᱩᱵ ᱡᱳᱨ ᱠᱚ ᱫᱟᱞ ᱟᱠᱟᱫᱮᱭᱟ ᱠᱟᱛᱷᱟ ᱱᱚᱜ᱾ ᱟᱹᱵᱤᱱ ᱱᱮᱭᱟᱭ ᱵᱤᱱ ᱠᱷᱚᱡᱚᱜ ᱠᱟᱱᱟ ᱛᱚ? ᱦᱳᱭ, ᱱᱮᱭᱟᱭ ᱞᱤᱧ ᱠᱷᱚᱡᱽ ᱠᱟᱱᱟᱞᱤᱧ᱾ ᱟᱹᱰᱤ ᱟᱭᱢᱟ ᱥᱟᱨᱦᱟᱣ᱾ ᱟᱪᱪᱷᱟ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱧᱩᱛᱩᱢ ᱫᱚ ᱠᱨᱩᱥᱱᱚ ᱢᱳᱦᱚᱱ ᱢᱩᱨᱢᱩ᱾ ᱟᱹᱛᱩ ᱧᱩᱛᱩᱢ ᱦᱩᱭᱩᱜ ᱠᱟᱱ ᱛᱟᱹᱞᱤᱧᱟ ᱥᱨᱤᱵᱚᱛᱥᱚᱯᱩᱨ, ᱵᱷᱳᱜᱽᱨᱟᱭ ᱵᱞᱚᱠ᱾ ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱟᱹᱫᱤᱵᱟᱹᱥᱤ ᱚᱫᱷᱤᱠᱟᱨ ᱢᱚᱧᱪᱚ ᱠᱷᱚᱱ ᱢᱤᱫ ᱜᱚᱬᱚ ᱥᱚᱝᱜᱚᱴᱷᱚᱱ ᱢᱮᱱᱟᱜᱼᱟ, ᱚᱱᱟ ᱯᱟᱦᱴᱟ ᱠᱷᱚᱱ ᱞᱤᱧ ᱦᱮᱡ ᱟᱠᱟᱱᱟ᱾ ᱟᱫᱚ ᱚᱠᱟᱛᱮ ᱱᱚᱰᱮ ᱯᱮ ᱦᱮᱡ ᱟᱠᱟᱱᱟ? ᱱᱚᱰᱮ ᱞᱮ ᱦᱮᱡ ᱟᱠᱟᱱᱟ, ᱱᱩᱠᱩᱣᱟᱜ ᱫᱩᱠ ᱡᱟᱞᱟ ᱤᱫᱤ ᱠᱟᱛᱮ ᱞᱮ ᱦᱮᱡ ᱟᱠᱟᱱᱟ᱾ ᱪᱮᱫ ᱚᱯᱷᱤᱥ ᱯᱮ ᱦᱮᱡ ᱟᱠᱟᱱᱟ? SDP office ᱞᱮ ᱦᱮᱡ ᱟᱠᱟᱱᱟ᱾ ᱛᱚ ᱛᱮᱦᱮᱧ ᱛᱤᱱᱟᱹᱜ ᱫᱤᱱ ᱢᱟᱲᱟᱝ ᱨᱮ ᱱᱩᱠᱩ ᱢᱤᱫ ᱱᱟᱵᱟᱲᱚᱠ ᱜᱤᱫᱽᱨᱟᱹ ᱪᱮᱛᱟᱱ ᱨᱮ ᱫᱤᱠᱩ ᱟᱹᱰᱤ ᱡᱳᱨ ᱠᱚ ᱫᱟᱞ ᱞᱮᱫᱮᱭᱟ᱾ ᱛᱚ ᱛᱷᱟᱱᱟ ᱨᱮᱦᱚᱸ ᱚᱞ ᱠᱟᱛᱮ ᱠᱚ ᱮᱢ ᱞᱮᱜᱼᱟ, ᱱᱤᱛ ᱯᱚᱨᱡᱚᱱᱛᱚ ᱪᱮᱫ ᱦᱚᱸ ᱯᱚᱫᱚᱠᱷᱮᱯ ᱵᱟᱠᱚ ᱦᱟᱛᱟᱣ ᱟᱠᱟᱫ ᱠᱷᱟᱹᱛᱤᱨ ᱟᱫᱚ ᱟᱞᱮ ᱴᱷᱮᱱ ᱠᱚ ᱡᱚᱲᱟᱣ ᱟᱠᱟᱫᱼᱟ ᱡᱚᱠᱷᱚᱱ, ᱟᱞᱮ ᱦᱚᱸᱞᱮ ᱜᱚᱲᱚ ᱟᱠᱚ ᱠᱟᱱᱟ᱾ ᱟᱨ ᱟᱜᱟᱢᱤ ᱫᱤᱱ ᱨᱮ ᱱᱩᱠᱩ ᱡᱩᱫᱤ ᱪᱮᱫ ᱦᱚᱸ ᱯᱚᱫᱚᱠᱷᱮᱯ ᱵᱟᱠᱚ ᱦᱟᱛᱟᱣᱟ, ᱛᱟᱦᱚᱞᱮ ᱫᱚᱨᱠᱟᱨ ᱯᱟᱲᱟᱜᱼᱟ ᱚᱱᱠᱟ SDPO office ᱦᱚᱸᱞᱮ ᱜᱷᱮᱨᱟᱣᱟ ᱟᱨ ᱛᱷᱟᱱᱟ ᱦᱚᱸᱞᱮ ᱜᱷᱮᱨᱟᱣᱟ᱾ ᱜᱷᱮᱨᱟᱣ ᱫᱚ ᱪᱮᱫ ᱯᱷᱟᱭᱫᱟ ᱯᱮ ᱧᱟᱢᱟ, ᱞᱟᱹᱭ ᱵᱤᱱ? ᱱᱩᱠᱩ ᱱᱭᱟᱭ ᱠᱚ ᱧᱟᱢ ᱫᱚᱨᱠᱟᱨ ᱟᱨ ᱟᱥᱟᱢᱤ ᱠᱚ ᱜᱤᱨᱚᱯᱚᱜ ᱫᱚᱨᱠᱟᱨ᱾ ᱟᱥᱟᱢᱤ ᱱᱤᱛᱚᱜ ᱵᱟᱠᱚ ᱜᱤᱨᱚᱯ ᱠᱟᱜ ᱠᱚᱣᱟ, ᱪᱮᱫᱟᱜ? ᱟᱥᱟᱢᱤ ᱵᱟᱝ ᱜᱤᱨᱚᱯ ᱨᱮᱭᱟᱜ ᱠᱟᱨᱚᱱ ᱦᱩᱭᱩᱜ ᱠᱟᱱᱟ, ᱦᱚᱭᱛᱳ ᱯᱟᱨᱴᱤ ᱯᱚᱞᱤᱴᱤᱠᱥ ᱨᱮ ᱟᱠᱚᱣᱟᱜ ᱯᱟᱣᱟᱨ ᱢᱮᱱᱟᱜᱼᱟ, ᱚᱱᱟ ᱫᱟᱨᱟᱭ ᱛᱮ ᱦᱚᱭᱛᱳ ᱠᱚ ᱯᱩᱞᱤᱥ ᱵᱟᱞᱟ ᱠᱚ ᱱᱤᱨᱚᱵ ᱟᱠᱟᱱᱟ᱾ ᱱᱤᱨᱚᱵᱚᱜ ᱨᱮᱦᱚᱸ ᱠᱚ, ᱠᱤᱱᱛᱩ ᱟᱞᱮ ᱫᱚ ᱦᱟᱸᱜ ᱡᱮᱨᱚᱠᱚᱢ ᱱᱚᱣᱟ ᱟᱹᱫᱤᱵᱟᱹᱥᱤ ᱠᱚ ᱪᱮᱛᱟᱱ ᱨᱮ ᱚᱱᱱᱭᱟᱭ ᱚᱛᱛᱟᱪᱟᱨ ᱦᱩᱭᱩᱜ ᱠᱟᱱᱟ, ᱟᱫᱚ ᱡᱟᱦᱟᱸ ᱜᱮ ᱟᱞᱮ ᱟᱹᱫᱤᱵᱟᱹᱥᱤ ᱜᱚᱬᱚ ᱥᱚᱝᱜᱚᱴᱷᱚᱱ ᱢᱮᱱᱟᱜ ᱞᱮᱭᱟ, ᱡᱚᱛᱚ ᱦᱚᱲ ᱫᱟᱹᱲ ᱡᱟᱣᱨᱟ ᱠᱟᱛᱮ ᱱᱚᱣᱟ ᱨᱮᱭᱟᱜ ᱤᱭᱟᱹ ᱞᱮ ᱦᱟᱛᱟᱣᱟ᱾ ᱛᱚᱫᱟᱨᱚᱠ ᱯᱮ ᱦᱟᱛᱟᱣᱟ᱾ ᱦᱚᱸ, ᱛᱚᱫᱟᱨᱚᱠ ᱞᱮ ᱦᱟᱛᱟᱣᱟ᱾ ᱟᱪᱪᱷᱟ, ᱟᱵᱤᱱᱟᱜ ᱧᱩᱛᱩᱢ? ᱨᱟᱢᱪᱚᱸᱫᱽᱨᱚ ᱦᱟᱸᱥᱫᱟ᱾ ᱚᱠᱟ ᱨᱮ ᱛᱟᱯᱮ ᱚᱲᱟᱜ? ᱟᱢᱤ ᱫᱷᱟᱱᱜᱚᱲᱤᱭᱟ᱾ ᱟᱨ ᱛᱮᱦᱮᱧ ᱪᱮᱫᱟᱜ SDOP office ᱪᱮᱫᱟᱜ ᱯᱮ ᱦᱮᱡ ᱟᱠᱟᱱᱟ? ᱟᱞᱮ ᱚᱱᱟ ᱫᱤᱠᱩ ᱴᱚᱞᱟ ᱨᱮ ᱵᱟᱯᱞᱟ ᱦᱩᱭᱩᱜ ᱠᱟᱱᱟ ᱛᱟᱦᱮᱸᱫ, ᱩᱱᱤ ᱜᱤᱫᱽᱨᱟᱹ ᱫᱟᱬᱟᱱᱮ ᱪᱟᱞᱟᱣ ᱞᱮᱱᱟ᱾ ᱫᱟᱬᱟᱱᱮ ᱪᱟᱞᱟᱣ ᱞᱮᱱᱠᱷᱟᱱ ᱚᱸᱰᱮ ᱢᱤᱫᱴᱮᱱ ᱢᱳᱵᱟᱭᱤᱞ ᱠᱩᱢᱵᱽᱲᱩᱭᱮᱱ ᱛᱟᱭᱟ᱾ ᱢᱳᱵᱟᱭᱤᱞ ᱠᱩᱢᱵᱽᱲᱩᱭᱮᱱ ᱠᱷᱟᱱ ᱱᱩᱭ ᱜᱤᱫᱽᱨᱟᱹ ᱠᱚ ᱫᱚᱥ ᱠᱮᱫᱮᱭᱟ᱾ ᱜᱤᱫᱽᱨᱟᱹ ᱠᱚ ᱫᱚᱥ ᱠᱮᱫᱮ ᱠᱷᱟᱱ ᱱᱩᱭ ᱢᱳᱵᱟᱭᱤᱞ ᱠᱩᱢᱵᱽᱲᱩ ᱨᱮ ᱩᱱᱤ ᱜᱤᱫᱽᱨᱟᱹ ᱠᱚ ᱫᱟᱞ ᱠᱮᱫᱮ ᱛᱮ ᱚᱸᱰᱮ ᱠᱷᱚᱱ ᱫᱟᱞ ᱵᱟᱲᱟ ᱠᱟᱛᱮ ᱦᱟᱱᱟ ᱜᱟᱰᱟ ᱨᱮᱠᱚ ᱤᱫᱤ ᱠᱟᱛᱮ ᱠᱚ ᱫᱟᱞ ᱟᱠᱟᱫᱮᱭᱟ, ᱜᱟᱹᱰᱭᱟᱹ ᱨᱮᱠᱚ ᱫᱟᱞ ᱟᱠᱟᱫᱮᱭᱟ᱾ ᱚᱱᱟ ᱠᱷᱟᱹᱛᱤᱨ ᱛᱮ ᱱᱩᱭ ᱜᱤᱫᱽᱨᱟᱹ ᱟᱞᱮ ᱞᱮ ᱤᱫᱤ ᱠᱮᱫᱮᱭᱟ ᱦᱚᱥᱯᱤᱴᱟᱞ᱾ ᱠᱚᱢᱚᱨᱫᱟ ᱦᱚᱥᱯᱤᱴᱟᱞ ᱞᱮ ᱤᱫᱤ ᱠᱮᱫᱮ ᱛᱮ ᱚᱸᱰᱮ ᱠᱷᱚᱱ ᱜᱤᱫᱽᱨᱟᱹ ᱞᱮ ᱪᱤᱠᱤᱛᱥᱟ ᱠᱮᱫᱮ ᱛᱮ ᱚᱸᱰᱮ ᱠᱷᱚᱱ ᱟᱞᱮ ᱢᱤᱫᱴᱮᱱ ᱠᱚᱢᱚᱨᱫᱟ ᱛᱷᱟᱱᱟ ᱨᱮ FIR ᱞᱮ ᱮᱢ ᱞᱮᱜᱼᱟ᱾ ᱟᱨ FIR ᱮᱢ ᱠᱟᱛᱮ FIR ᱵᱟᱞᱟ ᱪᱮᱫ ᱦᱚᱸ ᱚᱸᱰᱮ ᱠᱷᱚᱱ ᱵᱟᱠᱚ ᱵᱩᱡᱷᱟᱹᱣ ᱞᱮᱫ ᱛᱮ ᱠᱷᱟᱹᱛᱤᱨ ᱛᱮ ᱱᱚᱰᱮ ᱡᱚᱲᱮᱥᱚᱨ ᱟᱞᱮ ᱞᱮ ᱱᱩᱠᱩ ᱞᱮ ᱦᱮᱡ ᱟᱠᱟᱱᱟ᱾ ᱦᱳᱭ, ᱦᱮᱡ ᱟᱠᱟᱱᱟᱞᱮ ᱱᱩᱠᱩ ᱡᱚᱲᱮᱥᱚᱨ SP ᱛᱷᱟᱱᱟ ᱵᱚᱲᱚᱵᱟᱹᱵᱩ ᱴᱷᱮᱱ ᱞᱮ ᱦᱮᱡ ᱟᱠᱟᱱᱟ, ᱪᱮᱫ ᱦᱚᱸ ᱱᱚᱣᱟ ᱠᱚ ᱵᱟᱠᱚ ᱵᱩᱡᱷᱟᱹᱣ ᱞᱮᱫ ᱠᱷᱟᱹᱛᱤᱨ ᱛᱮ᱾ ᱛᱤᱱᱟᱹᱜ ᱫᱤᱱ ᱜᱟᱱ ᱦᱩᱭᱱᱟ? ᱢᱤᱫ ᱪᱟᱸᱫᱚ ᱛᱟᱨᱟ ᱜᱟᱱ ᱦᱩᱭᱱᱟ᱾ ᱦᱩᱭᱱᱟ᱾ ᱛᱚ ᱟᱯᱮ ᱢᱟᱱᱮ ᱩᱱᱤ ᱜᱤᱫᱽᱨᱟᱹ ᱫᱟᱞ ᱠᱟᱛᱮ ᱪᱮᱫ ᱪᱮᱫ ᱠᱚ ᱠᱷᱤᱛᱤ ᱠᱟᱜ ᱛᱟᱵᱤᱱ ᱞᱮᱭᱟ? ᱠᱷᱮᱛᱤ ᱢᱟᱱᱮ ᱩᱱᱤ ᱜᱤᱫᱽᱨᱟᱹ ᱟᱞᱮ ᱦᱚᱥᱯᱤᱴᱟᱞ ᱨᱮ ᱫᱚᱦᱚ ᱞᱮᱫᱮᱭᱟ᱾ ᱠᱷᱮᱛᱤ ᱫᱚ ᱦᱩᱭ ᱠᱟᱱ ᱛᱟᱭᱟ ᱱᱚᱣᱟ ᱦᱚᱴᱚᱜ ᱢᱤᱫᱴᱟᱝ ᱯᱨᱚᱵᱞᱮᱢ, ᱯᱟᱸᱡᱟᱨ ᱟᱨ ᱡᱟᱸᱜᱟ ᱟᱹᱰᱤᱜᱟᱱ ᱱᱚᱣᱟ ᱠᱚ ᱠᱷᱮᱛᱤ ᱯᱚᱨᱮ ᱟᱞᱮ ᱩᱱᱤ ᱨᱟᱱ ᱵᱮᱥ ᱟᱠᱟᱫᱮᱭᱟᱞᱮ ᱩᱱᱤ ᱜᱤᱫᱽᱨᱟᱹ ᱫᱚ, ᱱᱤᱛᱚᱜ ᱱᱟᱦᱟᱜ ᱞᱚᱠᱷᱮ ᱜᱟᱱ ᱴᱟᱠᱟ ᱪᱟᱞᱟᱣ ᱟᱠᱟᱱ ᱛᱟᱞᱮᱭᱟ᱾ ᱟᱨ ᱠᱤᱪᱷᱤ ᱪᱮᱫ ᱠᱚ ᱟᱨ ᱢᱮᱱᱟᱜ ᱛᱮ ᱮᱴᱠᱮᱴᱚᱬᱮ ᱠᱚ, ᱠᱚᱲᱟᱢ ᱯᱟᱸᱡᱟᱨ ᱠᱚ ᱦᱟᱹᱥᱩᱭ ᱠᱟᱱᱟ ᱯᱟᱞᱮ? ᱱᱤᱛᱚᱜ ᱵᱚᱨᱛᱚᱢᱟᱱ ᱦᱟᱹᱥᱩᱭ ᱠᱟᱱ ᱜᱮᱭᱟ᱾ ᱢᱚᱡᱽᱨᱚ ᱢᱚᱡᱽᱨᱚ ᱨᱟᱱ ᱟᱹᱜᱩ ᱠᱟᱛᱮ ᱵᱟᱨ ᱯᱮ ᱫᱷᱟᱣ ᱰᱟᱠᱛᱚᱨ ᱠᱷᱟᱱᱟ ᱠᱷᱚᱱ ᱦᱚᱸᱞᱮ ᱧᱮᱞ ᱦᱚᱪᱚ ᱟᱠᱟᱫᱮᱭᱟ, ᱱᱚᱝᱠᱟ ᱜᱟᱶᱞᱤ ᱰᱟᱠᱛᱚᱨ ᱠᱷᱚᱱ ᱦᱚᱸ᱾ ᱮᱠᱥᱨᱮ ᱨᱤᱯᱳᱨᱴ ᱪᱮᱫ ᱞᱟᱹᱭ, ᱯᱟᱸᱡᱟ ᱠᱚ ᱨᱟᱹᱯᱩᱫ ᱠᱟᱱᱟ, ᱨᱟᱹᱯᱩᱫ ᱠᱟᱱᱟ? ᱦᱳᱭ, ᱨᱟᱹᱯᱩᱫ ᱟᱠᱟᱱ ᱛᱟᱭᱟ ᱞᱟᱹᱭᱮᱫᱼᱟᱭ᱾ ᱡᱟᱸᱜᱟ ᱠᱚ ᱨᱟᱹᱯᱩᱫ ᱟᱠᱟᱱ ᱛᱟᱭᱟ? ᱡᱟᱸᱜᱟ ᱫᱚ ᱵᱟᱝ ᱨᱟᱹᱯᱩᱫ ᱟᱠᱟᱱ ᱛᱟᱭᱟ, ᱡᱟᱸᱜᱟ ᱫᱚ ᱪᱷᱳᱴᱟ ᱪᱷᱳᱴᱟ ᱛᱟᱲᱟᱢᱮᱫ ᱛᱟᱦᱮᱸᱫ, ᱱᱮᱛᱟᱨ ᱠᱟᱹᱴᱤᱡ ᱮ ᱥᱚᱡᱷᱮ ᱧᱚᱜ ᱮᱱᱟ ᱩᱱᱤ ᱜᱤᱫᱽᱨᱟᱹ ᱫᱚ᱾ ᱮᱱᱠᱷᱟᱱ ᱵᱚᱸᱠᱟ ᱜᱮ ᱢᱮᱱᱟᱜ ᱛᱟᱭᱟ? ᱦᱮᱸ, ᱦᱮᱸ, ᱵᱚᱸᱠᱟ ᱧᱚᱜ ᱜᱮ ᱢᱮᱱᱟᱜ ᱛᱟᱭᱟ ᱦᱚᱴᱚᱜ᱾ ᱟᱯᱮ ᱪᱮᱫ ᱯᱮ ᱠᱷᱚᱡᱚᱜ ᱠᱟᱱᱟ? ᱟᱞᱮ ᱫᱚ ᱱᱮᱭᱟᱭ ᱞᱮ ᱠᱷᱚᱡᱚᱜ ᱠᱟᱱᱟ, ᱤᱱᱟᱹᱜᱮ᱾ ᱱᱮᱭᱟᱭ ᱯᱮ ᱠᱷᱚᱡᱚᱜ ᱠᱟᱱᱟ? ᱱᱮᱭᱟᱭ ᱢᱟᱱᱮ ᱫᱚ ᱱᱩᱠᱩ ᱟᱥᱟᱢᱤ ᱱᱤᱛ ᱯᱚᱨᱡᱚᱱᱛᱚ ᱦᱚᱸ ᱵᱟᱠᱚ ᱥᱟᱵ ᱞᱮᱫ ᱠᱚᱣᱟ, ᱟᱞᱮ ᱨᱤᱯᱳᱨᱴ ᱮᱢ ᱯᱚᱨᱮ᱾ ᱤᱱᱟᱹᱜᱮ ᱟᱞᱮ ᱫᱚ ᱱᱮᱭᱟᱭ ᱞᱮ ᱠᱷᱚᱡᱚᱜ ᱠᱟᱱᱟ᱾ ᱱᱩᱠᱩ ᱪᱮᱫ ᱠᱷᱟᱹᱛᱤᱨ ᱱᱩᱠᱩ ᱟᱥᱟᱢᱤ ᱵᱟᱠᱚ ᱥᱟᱵᱮᱫ ᱠᱚᱣᱟ? ᱵᱟᱠᱚ ᱥᱟᱵᱮᱫ᱾ ᱪᱮᱫ ᱯᱮ ᱢᱚᱱᱮᱭᱟ? ᱯᱟᱞᱮ ᱠᱟᱹᱣᱰᱤ ᱠᱚ ᱯᱟᱞᱮ ᱜᱷᱩᱥ ᱠᱚᱠᱚ ᱮᱢ ᱠᱟᱜ ᱠᱚᱣᱟ? ᱚᱱᱠᱟ ᱜᱮᱞᱮ ᱢᱚᱱᱮᱭᱟ, ᱦᱚᱭᱛᱳ ᱠᱚ ᱮᱢ ᱟᱠᱟᱫ ᱠᱚ ᱠᱷᱟᱱ ᱜᱮ ᱱᱟᱦᱟᱜ ᱠᱟᱹᱣᱰᱤ ᱠᱚ, ᱚᱱᱟ ᱠᱷᱟᱹᱛᱤᱨ ᱛᱮ ᱵᱟᱠᱚ ᱪᱟᱞᱟᱜ ᱠᱟᱱᱟ ᱟᱥᱟᱢᱤ ᱥᱟᱥᱟᱵ᱾ ᱟᱹᱰᱤ ᱟᱭᱢᱟ ᱥᱟᱨᱦᱟᱣ᱾ ᱢᱟᱥᱮ ᱟᱹᱵᱤᱱᱟᱜ ᱩᱯᱨᱩᱢ ᱥᱟᱶᱛᱮ ᱜᱟᱶᱛᱟ᱾ ᱟᱹᱞᱤᱧ ᱵᱩᱫᱷᱨᱟᱢ ᱢᱟᱹᱡᱷᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱵᱚ ᱵᱟᱞᱮᱥᱚᱨ ᱡᱤᱞᱟ, ᱡᱤᱞᱟ ᱯᱟᱨᱜᱟᱱᱟ᱾ ᱛᱮᱦᱮᱧ ᱪᱮᱫ ᱯᱮ ᱫᱩᱠᱮᱱ ᱛᱮ ᱛᱮᱦᱮᱧ ᱮᱥᱰᱤᱯᱤᱳ ᱚᱯᱷᱤᱥ ᱨᱮ? ᱛᱮᱦᱮᱧ ᱱᱚᱣᱟ ᱞᱮ ᱫᱩᱠ ᱟᱠᱟᱱᱟ ᱡᱮ ᱱᱩᱭ ᱡᱚᱞᱮᱥᱚᱨ ᱮᱥᱰᱤᱯᱤᱳ ᱢᱤᱫᱴᱟᱝ ᱵᱷᱩᱜᱽᱨᱤᱭᱟ ᱛᱷᱟᱱᱟ ᱚᱱᱰᱚᱨ ᱨᱮ ᱟᱵᱚ ᱟᱹᱫᱤᱵᱟᱹᱥᱤ ᱜᱤᱫᱽᱨᱟᱹ ᱪᱮᱛᱟᱱ ᱨᱮ ᱱᱟᱦᱟᱪᱟᱨ ᱥᱮ ᱫᱟᱞ ᱠᱮᱫᱮᱭᱟ ᱠᱚ, ᱛᱚᱞ ᱠᱮᱫᱮᱭᱟ ᱠᱚ, ᱡᱤᱣᱤ ᱵᱟᱧᱪᱟᱣ ᱩᱱᱤ ᱠᱚ ᱫᱟᱞ ᱛᱚᱞ ᱠᱮᱫᱮᱭᱟ᱾ ᱟᱫᱚ ᱚᱱᱟ ᱡᱤᱣᱤ ᱵᱟᱧᱪᱟᱣ ᱫᱟᱞ ᱛᱚᱞ ᱨᱮ, ᱚᱱᱟ ᱠᱟᱛᱷᱟ ᱚᱱᱟ ᱟᱠᱚ ᱚᱲᱟᱜ ᱦᱚᱲ ᱥᱮ ᱟᱹᱛᱩ ᱦᱚᱲ ᱢᱮᱥᱟ ᱠᱟᱛᱮ ᱠᱚᱢᱚᱨᱫᱟ ᱛᱷᱟᱱᱟ ᱨᱮ ᱟᱭᱥᱤ ᱠᱚ ᱮᱢᱟᱫᱮᱭᱟ ᱮᱯᱷᱟᱭᱟᱨ᱾ ᱢᱮᱱᱠᱷᱟᱱ ᱚᱱᱟ ᱪᱟᱞᱟᱣᱱᱟ 13/5/2022 ᱨᱮ, ᱚᱸᱰᱮ ᱠᱷᱚᱱᱟᱜ ᱛᱮᱦᱮᱧ ᱫᱷᱟᱹᱵᱤᱡ ᱛᱮ 2 ᱪᱟᱸᱫᱚ ᱞᱮᱠᱟ ᱦᱩᱭᱮᱱ ᱜᱮᱭᱟ, ᱪᱮᱫ ᱦᱚᱸ ᱯᱚᱫᱚᱠᱷᱮᱯ ᱵᱟᱠᱚ ᱦᱟᱛᱟᱣ ᱟᱠᱟᱫᱼᱟ᱾ ᱛᱮᱦᱮᱧ ᱟᱯᱮ ᱪᱮᱫᱟᱜ ᱯᱮ ᱦᱮᱡ ᱮᱱᱟ? ᱪᱮᱫ ᱠᱚᱯᱮ ᱮᱢᱟ? ᱟᱫᱚ ᱚᱱᱟ ᱞᱟᱹᱜᱤᱫ ᱛᱮ ᱦᱮᱡ ᱟᱠᱟᱱᱟᱞᱮ ᱛᱮᱦᱮᱧ ᱟᱞᱮ ᱱᱩᱭ ᱡᱚᱞᱮᱥᱚᱨ ᱮᱥᱰᱤᱯᱤᱳ ᱞᱮ ᱵᱟᱲᱟᱭ ᱦᱚᱪᱚᱭᱮᱭᱟ ᱡᱮ ᱱᱚᱣᱟ ᱨᱮᱱᱟᱜ ᱛᱩᱨᱚᱱᱛᱚ ᱯᱚᱫᱚᱠᱷᱮᱯ ᱦᱟᱛᱟᱣ ᱢᱟ᱾ ᱟᱨ ᱵᱟᱭ ᱦᱟᱛᱟᱣ ᱢᱮᱠᱷᱟᱱ ᱫᱚ ᱟᱞᱮ ᱱᱚᱣᱟ ᱨᱟᱡᱽ ᱨᱟᱥᱛᱟ ᱨᱮᱞᱮ ᱟᱬᱜᱚᱱᱟ ᱢᱮᱱᱛᱮ ᱟᱞᱮ ᱞᱮ ᱩᱭᱦᱟᱹᱨ ᱟᱠᱟᱫᱼᱟ᱾ ᱛᱮᱦᱮᱧ ᱱᱚᱣᱟ ᱢᱟᱹᱡᱷᱤ ᱯᱟᱨᱜᱟᱱᱟ ᱢᱚᱦᱚᱞ ᱦᱚᱨ ᱫᱚᱠᱟᱱ ᱥᱮ ᱡᱷᱚᱛᱚᱱᱟᱜ ᱵᱚᱱᱫᱟ ᱢᱮᱱᱛᱮ ᱩᱭᱦᱟᱹᱨᱮᱜᱼᱟ᱾ ᱚᱱᱟ ᱪᱮᱫ ᱞᱮᱠᱟ, ᱩᱱᱤᱭᱟᱜ ᱪᱮᱫ ᱠᱚ ᱠᱷᱚᱛᱤ ᱠᱟᱱ ᱛᱟᱭᱟ? ᱩᱱᱤ ᱜᱤᱫᱽᱨᱟᱹ ᱫᱟᱞ ᱤᱧᱡᱩᱨ ᱠᱟᱫᱮᱭᱟ ᱠᱚ, ᱛᱤ ᱢᱤᱫᱴᱟᱝ ᱡᱚᱠᱷᱚᱢ ᱟᱠᱟᱱ ᱛᱟᱭᱟ, ᱦᱚᱴᱚᱜ ᱦᱚᱸ ᱡᱚᱠᱷᱚᱢ ᱟᱠᱟᱱ ᱛᱟᱭᱟ, ᱟᱹᱰᱤ ᱥᱤᱨᱤᱭᱟᱥ ᱜᱮᱭᱟᱭ, ᱱᱟᱵᱟᱞᱚᱠ ᱜᱤᱫᱽᱨᱟᱹ ᱠᱟᱱᱟᱭ᱾ ᱟᱯᱮ ᱡᱩᱫᱤ, ᱫᱩᱥᱨᱟᱹ ᱞᱟᱹᱭ ᱵᱤᱱ, ᱟᱯᱮ ᱡᱩᱫᱤ ᱵᱟᱭ ᱢᱟᱱᱟᱣ ᱵᱟᱛᱟᱣ ᱛᱟᱯᱮ ᱢᱮᱱᱠᱷᱟᱱ ᱥᱚᱨᱠᱟᱨ, ᱛᱟᱦᱚᱞᱮ ᱟᱯᱮ ᱪᱮᱫ ᱯᱮ ᱪᱤᱠᱟᱹᱭᱟ? ᱟᱞᱮ ᱡᱩᱫᱤ ᱛᱮᱦᱮᱧ ᱥᱚᱨᱠᱟᱨ ᱵᱟᱭ ᱢᱟᱱᱟᱣ ᱵᱟᱛᱟᱣᱟ, ᱛᱚᱵᱮ ᱥᱚᱨᱠᱟᱨ ᱵᱟᱲᱟᱭ ᱦᱚᱪᱚ ᱞᱟᱹᱜᱤᱫ ᱟᱞᱮ ᱟᱱᱫᱳᱞᱚᱱᱟᱞᱮ ᱥᱮ ᱱᱚᱣᱟ ᱢᱟᱲᱟᱝ ᱨᱮ ᱛᱤᱱᱟᱹᱜ ᱫᱷᱟᱣ ᱯᱮ ᱞᱟᱹᱭ ᱠᱟᱜᱼᱟ? ᱵᱟᱝᱟ, ᱵᱟᱞᱮ ᱞᱟᱹᱭ ᱠᱟᱣᱫᱮᱭᱟ, ᱱᱚᱜᱼᱚᱭ ᱯᱨᱚᱛᱷᱚᱢ ᱞᱮ ᱞᱟᱹᱭᱟᱭ ᱠᱟᱱᱟ᱾ ᱯᱨᱚᱛᱷᱚᱢ ᱯᱮ ᱞᱟᱹᱭᱟᱭ᱾ ᱡᱮᱦᱮᱛᱩ ᱱᱩᱱ ᱫᱷᱟᱹᱵᱤᱡ ᱪᱮᱫ ᱦᱚᱸ ᱵᱟᱭ ᱦᱟᱛᱟᱣ ᱞᱮᱫᱼᱟ, ᱱᱩᱱ ᱫᱤᱱ ᱦᱩᱭᱮᱱ ᱨᱮᱦᱚᱸ ᱪᱮᱫ ᱦᱚᱸ ᱯᱚᱫᱚᱠᱷᱮᱯ ᱵᱟᱭ ᱦᱟᱛᱟᱣ ᱞᱮᱫᱼᱟ᱾ ᱚᱱᱟ ᱦᱚᱛᱮᱡ ᱛᱮᱦᱮᱧ ᱜᱟᱶᱛᱟ ᱯᱮ ᱢᱮᱥᱟ ᱚᱱᱟᱛᱮ ᱛᱮᱦᱮᱧ ᱢᱟᱹᱡᱷᱤ ᱯᱟᱨᱜᱟᱱᱟ ᱢᱚᱦᱚᱞ ᱟᱸᱡᱚᱢ ᱧᱟᱢ ᱠᱟᱛᱮ ᱦᱮᱡ ᱟᱠᱟᱱᱟᱭ, ᱠᱩᱞᱤᱭᱟ, ᱱᱚᱣᱟ ᱨᱮᱱᱟᱜ ᱡᱚᱵᱟᱵ ᱮ ᱠᱩᱞᱤᱭᱟ ᱡᱮ ᱟᱹᱫᱤᱵᱟᱹᱥᱤ ᱠᱚ ᱪᱮᱛᱟᱱ ᱨᱮ ᱛᱮᱦᱮᱧ ᱩᱱᱟᱹᱜ ᱱᱟᱦᱟᱪᱟᱨ ᱦᱩᱭᱮᱱ ᱛᱟᱭᱚᱢ ᱪᱮᱫᱟᱜ ᱮᱢ ᱫᱩᱲᱩᱵ ᱛᱷᱤᱨ ᱟᱠᱟᱱᱟ ᱟᱨ ᱟᱢ ᱪᱮᱫ ᱞᱟᱹᱜᱤᱫ ᱢᱮᱱᱟᱢᱟ ᱱᱚᱰᱮ?